ᱟᱹᱰᱤ ᱢᱩᱥᱠᱤᱞ ᱨᱤᱧ ᱯᱟᱲᱟᱣᱮᱱᱟ᱾ ᱧᱮᱞ ᱯᱮ ᱱᱚᱰᱮ, ᱱᱚᱰᱮ ᱠᱷᱚᱱ ᱟᱬᱜᱚᱱ ᱠᱟᱱ ᱛᱟᱦᱮᱱᱟ ᱞᱮᱸᱡᱮᱫ ᱜᱮ᱾ ᱥᱟᱱᱟᱢ ᱠᱚᱜᱮ ᱡᱚᱦᱟᱨ ᱜᱮ, ᱥᱟᱶᱛᱮ ᱡᱚᱛᱚ ᱠᱚᱜᱮ ᱥᱟᱹᱜᱩᱱ ᱥᱮᱛᱟᱜ᱾ ᱟᱨ ᱱᱤᱛᱚᱜ ᱥᱮᱛᱟᱜ ᱥᱮᱛᱟᱜ ᱨᱮᱱᱟᱜ ᱚᱠᱛᱚ ᱠᱟᱱᱟ᱾ ᱚᱠᱛᱚ ᱞᱟᱹᱭ ᱞᱮᱠᱷᱟᱱ ᱫᱚ ᱥᱮᱛᱟᱜ ᱨᱮᱱᱟᱜ 7ᱴᱟ ᱠᱚᱫᱚ ᱦᱩᱭ ᱜᱚᱫ ᱟᱠᱟᱱᱟ ᱦᱟᱸᱜ᱾ ᱟᱨ ᱱᱚᱜᱼᱚᱭ ᱥᱮᱛᱟᱜ ᱥᱮᱛᱟᱜ ᱨᱮ ᱱᱚᱛᱮ ᱵᱟᱹᱦᱩ ᱛᱟᱹᱞᱤᱧ ᱵᱟᱹᱫᱽ ᱥᱮᱫ ᱞᱤᱧ ᱦᱮᱡ ᱜᱚᱫ ᱟᱠᱟᱱᱟ ᱦᱟᱸᱜ᱾ ᱟᱨ ᱟᱹᱰᱤ ᱫᱤᱱ ᱯᱚᱨᱮ ᱵᱚᱱ ᱧᱟᱯᱟᱢ ᱠᱟᱱᱟ ᱟᱨᱚ᱾ ᱛᱮᱦᱮᱧᱟᱜ ᱛᱟᱹᱨᱤᱠᱷ ᱫᱚ ᱦᱩᱭᱩᱜ ᱠᱟᱱᱟ 30 ᱡᱩᱞᱟᱭ᱾ ᱟᱨ ᱥᱮᱛᱟᱜ ᱥᱮᱛᱟᱜ ᱨᱮ ᱵᱟᱹᱫᱽ ᱥᱮᱫ ᱞᱤᱧ ᱦᱮᱡ ᱟᱠᱟᱱᱟ᱾ ᱛᱚ ᱟᱹᱰᱤ ᱫᱤᱱ ᱠᱷᱚᱱᱟᱜ ᱵᱟᱹᱫᱽ ᱥᱮᱫ ᱵᱟᱝ ᱦᱮᱡ ᱦᱩᱭ ᱟᱠᱟᱱᱟ᱾ ᱛᱚ ᱦᱩᱲᱩ ᱨᱚᱦᱚᱭ ᱠᱚᱫᱚᱞᱮ ᱮᱦᱚᱵ ᱜᱚᱫ ᱟᱠᱟᱫᱼᱟ, ᱟᱹᱰᱤ ᱫᱤᱱ ᱨᱮᱜᱮ ᱞᱮ ᱮᱦᱚᱵ ᱟᱠᱟᱫᱼᱟ᱾ ᱛᱚ ᱪᱟᱵᱟ ᱪᱟᱵᱟ ᱜᱚᱫᱚᱜ ᱞᱟᱹᱜᱤᱫ ᱦᱟᱸᱜ᱾ ᱠᱷᱟᱹᱞᱤ ᱱᱚᱜᱼᱚ ᱱᱟ ᱵᱟᱹᱫᱽ ᱜᱮ ᱦᱟᱸᱜ, ᱱᱚᱜᱼᱚ ᱱᱚᱛᱮᱱᱟᱜ ᱵᱟᱞᱮ ᱥᱤᱭᱳᱜ ᱦᱚᱸ ᱵᱟᱝ ᱥᱤᱭᱳᱜ ᱟᱠᱟᱱᱟ᱾ ᱦᱟᱹᱠᱩ ᱦᱚᱯᱚᱱᱚᱜ ᱠᱚ ᱦᱟᱹᱠᱩ᱾ ᱦᱟᱹᱠᱩ ᱫᱚ ᱵᱟᱝ, ᱨᱮᱴᱚ ᱦᱚᱯᱚᱱ ᱠᱟᱱᱟ ᱠᱚ᱾ ᱨᱮᱴᱚ ᱦᱚᱯᱚᱱ ᱠᱟᱱᱟ ᱠᱚ ᱩᱱᱠᱩ, ᱦᱟᱹᱠᱩ ᱫᱚ ᱵᱟᱝ᱾ ᱟᱫᱚ ᱥᱮᱛᱟᱜ ᱥᱮᱛᱟᱜ ᱨᱮ ᱠᱟᱹᱴᱤᱡ ᱫᱟᱬᱟ ᱵᱟᱲᱟ ᱞᱤᱧ ᱦᱮᱡ ᱧᱚᱜ ᱟᱠᱟᱱᱟ ᱵᱟᱹᱫᱽ ᱥᱮᱱ, ᱫᱟᱹᱛᱟᱹᱱᱤ ᱫᱟᱹᱛᱟᱹᱱᱤ ᱛᱮᱜᱮ ᱦᱟᱸᱜ᱾ ᱵᱟᱹᱦᱩ ᱫᱚ ᱮᱱᱟᱱ ᱨᱮᱜᱮ ᱫᱟᱹᱛᱟᱹᱱᱤ ᱟᱠᱟᱱᱟᱭ᱾ ᱫᱟᱠᱟ ᱡᱚᱢ ᱟᱠᱟᱫ ᱟᱭ᱾ ᱠᱟᱹᱢᱤ ᱪᱟᱞᱟᱜᱼᱟ ᱢᱮᱱᱛᱮ, ᱦᱚᱯᱚᱱ ᱟᱭᱳ ᱛᱟᱠᱚᱣᱟᱜ ᱠᱟᱹᱢᱤ ᱪᱟᱞᱟᱜᱼᱟ ᱢᱮᱱᱛᱮ᱾ ᱟᱫᱚ ᱵᱟᱵᱟᱭ ᱞᱟᱹᱭᱮᱫᱼᱟ, ᱛᱮᱦᱮᱧ ᱫᱚ ᱟᱞᱚᱵᱤᱱ ᱪᱟᱞᱟᱜᱼᱟ᱾ ᱵᱟᱱᱟ ᱦᱚᱲ ᱠᱤᱱ ᱪᱟᱞᱟᱜ ᱠᱟᱱ ᱛᱟᱦᱮᱱᱟ, ᱵᱟᱹᱦᱩ ᱛᱟᱹᱠᱤᱱ, ᱢᱟᱨᱟᱝ ᱵᱟᱹᱦᱩ ᱟᱨ ᱩᱱᱤ ᱵᱟᱹᱦᱩ ᱦᱟᱸᱜ ᱪᱟᱞᱟᱜ ᱠᱟᱱ ᱛᱟᱦᱮᱱᱟᱠᱤᱱ᱾ ᱟᱫᱚ ᱵᱟᱵᱟᱭ ᱞᱟᱹᱭᱮᱫᱼᱟ, ᱛᱮᱦᱮᱧ ᱫᱚ ᱟᱞᱚᱵᱤᱱ ᱪᱟᱞᱟᱜᱼᱟ, ᱛᱮᱦᱮᱧ ᱫᱚ ᱟᱵᱚᱣᱟᱜ ᱵᱚᱱ ᱨᱚᱦᱚᱭᱟ᱾ ᱦᱟᱱᱛᱮ ᱤᱭᱟᱹ ᱥᱮᱫᱟᱜ, ᱨᱚᱦᱚᱭ ᱫᱚ ᱵᱟᱝ, ᱦᱟᱱᱛᱮ ᱯᱟᱲᱤ ᱵᱟᱹᱫᱽ ᱢᱮᱱᱟᱜᱼᱟ, ᱦᱟᱱᱛᱮ ᱯᱟᱲᱤ ᱵᱟᱹᱫᱽ ᱥᱮᱫᱟᱜ ᱫᱚᱞᱮ ᱨᱚᱦᱚᱭ ᱪᱟᱵᱟ ᱜᱚᱫ ᱠᱟᱜᱼᱟ᱾ ᱯᱟᱲᱤ ᱢᱟᱱᱮ ᱦᱟᱱᱛᱮ ᱥᱟᱺᱜᱤᱧ ᱥᱮᱫᱟᱜ, ᱚᱱᱛᱮᱱᱟᱜ ᱫᱚᱞᱮ ᱪᱟᱵᱟ ᱜᱚᱫ ᱠᱟᱜᱼᱟ᱾ ᱟᱫᱚ ᱱᱚᱜᱼᱚ ᱱᱟ ᱤᱭᱟᱹ ᱵᱟᱹᱭᱦᱟᱹᱲ ᱨᱮᱱᱟᱜ ᱵᱟᱲᱜᱮ ᱫᱷᱟᱨᱮ ᱨᱮᱱᱟᱜ ᱵᱟᱹᱫᱽ ᱛᱟᱞᱮ, ᱱᱚᱜᱼᱚ ᱱᱟ ᱠᱚᱜᱮ ᱦᱟᱸᱜ ᱵᱟᱞᱮ ᱨᱚᱦᱚᱭ ᱠᱟᱜᱼᱟ᱾ ᱜᱟᱹᱰᱤ ᱜᱮ ᱵᱟᱠᱚ ᱟᱹᱜᱩᱭᱮᱫᱼᱟ, ᱥᱤ ᱵᱟᱝ ᱥᱤ ᱠᱟᱱᱟ ᱥᱮ, ᱚᱱᱟ ᱠᱷᱟᱹᱛᱤᱨ ᱦᱟᱸᱜ ᱚᱱᱛᱮ ᱫᱚᱞᱮ ᱛᱟᱭᱚᱢ ᱦᱟᱛᱟᱲ ᱠᱟᱜᱼᱟ᱾ ᱵᱟᱠᱷᱟᱱ ᱫᱚ ᱠᱟᱹᱢᱤ ᱫᱚ ᱢᱮᱱᱟᱜ ᱜᱮ ᱛᱟᱞᱮᱭᱟ᱾ ᱟᱫᱚ ᱦᱚᱯᱚᱱ ᱟᱭᱳ ᱛᱟᱠᱚ ᱴᱷᱮᱡ ᱠᱤᱱ ᱪᱟᱞᱟᱣ ᱦᱟᱛᱟᱲᱚᱜ ᱠᱟᱱ ᱛᱟᱦᱮᱱᱟ, ᱟᱞᱮᱭᱟᱜ ᱱᱚᱛᱮᱱᱟᱜ ᱵᱟᱝ ᱞᱚᱥᱚᱫ ᱟᱠᱟᱱᱟ ᱥᱮ, ᱚᱱᱟ ᱠᱷᱟᱹᱛᱤᱨ ᱦᱚᱯᱚᱱ ᱟᱭᱳ ᱛᱟᱠᱚ ᱴᱷᱮᱡ ᱠᱤᱱ ᱪᱟᱞᱟᱣ ᱦᱟᱛᱟᱲᱚᱜ ᱠᱟᱱ ᱛᱟᱦᱮᱱᱟ᱾ ᱟᱫᱚ ᱛᱮᱦᱮᱧ ᱦᱟᱸᱜ ᱜᱟᱹᱰᱤ ᱟᱹᱜᱩ ᱠᱚ ᱞᱟᱹᱭᱮᱫᱼᱟ, ᱱᱚᱣᱟ ᱠᱚ ᱡᱚᱛᱚ ᱞᱮ ᱞᱚᱥᱚᱫ ᱪᱟᱵᱟ ᱦᱚᱪᱚ ᱜᱚᱫ ᱠᱟᱜᱼᱟ ᱦᱟᱸᱜ, ᱱᱚᱜᱼᱚ ᱱᱟ ᱠᱚ, ᱱᱚᱣᱟ ᱠᱚ ᱡᱚᱛᱚ ᱱᱚᱛᱮ ᱫᱚ ᱡᱚᱛᱚ ᱦᱩᱭ ᱟᱠᱟᱱᱟ, ᱠᱷᱟᱹᱞᱤ ᱟᱞᱮᱭᱟᱜ ᱜᱮ ᱵᱟᱹᱠᱤ ᱢᱮᱱᱟᱜᱼᱟ ᱱᱚᱣᱟ ᱵᱟᱲᱜᱮ ᱫᱷᱟᱨᱮ ᱨᱮᱱᱟᱜ ᱦᱟᱸᱜ᱾ ᱟᱫᱚ ᱜᱟᱹᱰᱤ ᱠᱚ ᱟᱹᱜᱩᱭᱮᱫᱼᱟ ᱥᱮ ᱵᱟᱝ ᱦᱟᱸᱜ? ᱟᱫᱚ ᱛᱮᱦᱮᱧ ᱫᱚ ᱦᱟᱸᱜ ᱛᱚᱞᱟ ᱠᱤᱱ ᱛᱩᱫ ᱞᱟᱹᱜᱤᱫ ᱦᱟᱸᱜ᱾ ᱛᱮᱦᱮᱧ ᱫᱚ ᱦᱟᱱᱛᱮ ᱨᱮᱠᱤᱱ ᱛᱩᱫᱟ, ᱦᱟᱱᱛᱮ ᱥᱟᱺᱜᱤᱧ ᱵᱟᱹᱫᱽ ᱥᱮᱫ ᱦᱟᱸᱜ᱾ ᱚᱱᱛᱮᱱᱟᱜ ᱜᱮᱵᱤᱱ ᱛᱩᱫᱟ ᱥᱮ? ᱦᱳᱭ, ᱱᱚᱰᱮ ᱫᱚ ᱵᱟᱝ ᱪᱟᱞᱟᱣ ᱦᱩᱭᱩᱜᱼᱟ᱾ ᱟᱫᱚᱞᱤᱧ ᱢᱚᱱᱮ ᱠᱮᱫᱼᱟ, ᱪᱚᱞᱚ ᱵᱟᱹᱫᱽ ᱥᱮᱫ ᱠᱟᱹᱴᱤᱡ ᱞᱟᱝ ᱫᱟᱬᱟ ᱵᱟᱲᱟ ᱟᱹᱜᱩ ᱧᱚᱜᱟ᱾ ᱛᱚ ᱱᱤᱭᱟᱹ ᱫᱷᱟᱣ ᱫᱚ ᱤᱧ ᱫᱚ ᱵᱟᱹᱫᱽ ᱦᱚᱸ ᱵᱟᱹᱧ ᱪᱟᱞᱟᱣ ᱟᱠᱟᱱᱟ᱾ ᱦᱩᱲᱩ ᱠᱚ ᱟᱹᱰᱤ ᱫᱤᱱ ᱠᱷᱚᱱ ᱜᱮᱞᱮ ᱨᱚᱦᱚᱭ ᱠᱚᱞᱮ ᱮᱦᱚᱵ ᱠᱮᱫᱼᱟ, ᱛᱚᱞᱟ ᱠᱚᱞᱮ ᱛᱩᱫ ᱠᱮᱫᱼᱟ᱾ ᱵᱟᱹᱫᱽ ᱜᱮ ᱛᱮᱦᱮᱧ ᱮᱱᱟ ᱦᱟᱸᱜ ᱤᱧ ᱦᱤᱡᱩᱜ ᱠᱟᱱᱟ, ᱢᱟᱱᱮ ᱱᱤᱭᱟᱹ ᱥᱟᱞ ᱨᱮᱫᱚ ᱦᱟᱸᱜ᱾ ᱟᱫᱚ ᱫᱟᱬᱟ ᱵᱟᱲᱟ ᱠᱟᱹᱴᱤᱡ ᱞᱤᱧ ᱦᱮᱡ ᱧᱚᱜ ᱟᱠᱟᱱᱟ ᱥᱮᱛᱟᱜ ᱥᱮᱛᱟᱜ᱾ ᱵᱟᱹᱦᱩ ᱜᱮ ᱦᱟᱸᱜ ᱚᱠᱟᱛᱮ ᱟᱹᱜᱩ ᱟᱠᱟᱫ ᱞᱤᱧᱟ᱾ ᱟᱲᱮ ᱵᱟᱭ ᱪᱷᱟᱴᱟᱣᱟ᱾ ᱟᱲᱮ ᱪᱤᱠᱟᱹᱧ ᱪᱷᱟᱴᱟᱣ, ᱤᱧ ᱠᱷᱚᱲᱫᱟ ᱦᱚᱲ᱾ ᱠᱷᱚᱲᱫᱟ, ᱠᱷᱚᱲᱫᱟ ᱪᱮᱫ ᱞᱮᱠᱟ ᱛᱟᱲᱟᱢ, ᱤᱧ ᱛᱟᱲᱟᱢ ᱛᱮ ᱢᱩᱥᱠᱤᱞ᱾ ᱯᱤᱭᱟᱹᱨᱤ ᱚᱠᱟᱨᱮ ᱧᱮᱞ ᱟᱠᱟᱫᱼᱟᱭ? ᱟᱫᱚ ᱞᱮ ᱯᱤᱭᱟᱹᱨᱤ ᱡᱚᱢ ᱞᱟᱝ ᱪᱟᱞᱟᱜᱼᱟ, ᱪᱚᱞᱚ ᱥᱮᱛᱟᱜ ᱥᱮᱛᱟᱜ᱾ ᱟᱡ ᱢᱟ ᱥᱮᱛᱟᱜ ᱨᱮ ᱫᱟᱹᱛᱟᱹᱱᱤ ᱯᱷᱨᱮᱥ ᱟᱠᱟᱱᱟᱭ᱾ ᱫᱟᱠᱟ ᱠᱚᱭ ᱡᱚᱢ ᱨᱮᱰᱤᱭᱮᱱᱟ ᱟᱨ ᱤᱧ ᱫᱚ ᱱᱚᱜᱼᱚᱭ ᱦᱟᱸᱜ ᱱᱤᱛᱚᱜ ᱤᱧ ᱫᱟᱹᱛᱟᱹᱱᱤᱜ ᱠᱟᱱ ᱜᱮᱭᱟ᱾ ᱟᱫᱚ ᱱᱚᱜᱼᱚ ᱱᱚᱰᱮ ᱯᱤᱭᱟᱹᱨᱤ ᱟᱹᱰᱤ ᱡᱳᱨ ᱢᱮᱱᱟᱜᱼᱟ᱾ ᱱᱚᱰᱮ ᱯᱤᱭᱟᱹᱨᱤ ᱟᱹᱰᱤ ᱡᱳᱨ ᱵᱤᱞᱤ ᱟᱠᱟᱱᱟ᱾ ᱟᱫᱚ ᱞᱟᱹᱭᱮᱫ ᱯᱤᱭᱟᱹᱨᱤ ᱡᱚᱢ ᱞᱟᱝ ᱪᱟᱞᱟᱜᱼᱟ᱾ ᱵᱟᱠᱚ ᱡᱚᱢᱮᱫᱼᱟ ᱚᱠᱚᱭ ᱦᱚᱸ, ᱵᱤᱞᱤ ᱜᱤᱰᱤᱜ ᱠᱟᱱᱟ, ᱧᱩᱨ ᱜᱤᱰᱤᱜ ᱠᱟᱱᱟ᱾ ᱱᱚᱜᱼᱚᱭ ᱯᱩᱨᱟᱹ ᱵᱤᱞᱤ ᱵᱤᱞᱤ ᱟᱹᱰᱤ ᱜᱟᱱ ᱧᱩᱨ ᱜᱤᱰᱤ ᱠᱟᱱᱟ᱾ ᱟᱫᱚ ᱵᱟᱹᱦᱩᱭ ᱞᱟᱹᱭᱮᱫᱼᱟ ᱛᱤᱥ ᱠᱚᱨᱮ ᱠᱷᱚᱱ ᱪᱚᱭ ᱧᱮᱞ ᱟᱠᱟᱫᱼᱟ, ᱱᱚᱛᱮ ᱨᱮᱜᱮ ᱠᱟᱹᱢᱤ ᱠᱤᱱ ᱦᱤᱡᱩᱜ ᱠᱟᱱᱟ ᱛᱚ, ᱱᱚᱝᱠᱟ ᱛᱮᱜᱮ ᱠᱤᱱ ᱪᱟᱞᱟᱜ ᱠᱟᱱᱟ᱾ ᱟᱫᱚ ᱛᱤᱥ ᱠᱚᱨᱮ ᱪᱚᱭ ᱧᱮᱞ ᱟᱠᱟᱫᱼᱟ, ᱟᱫᱚ ᱞᱟᱹᱭᱮᱫᱼᱟ ᱪᱚᱞᱚ ᱞᱟᱝ ᱪᱟᱞᱟᱜ ᱟᱞᱮ᱾ ᱵᱟᱠᱚ ᱡᱚᱢᱮᱫᱼᱟ ᱚᱠᱚᱭ ᱦᱚᱸ᱾ ᱵᱟᱠᱚ ᱧᱮᱞ ᱟᱠᱟᱫᱼᱟ᱾ ᱵᱟᱠᱚ ᱧᱮᱞ ᱟᱠᱟᱫᱼᱟ? ᱱᱚᱣᱟ ᱯᱩᱨᱟᱹ ᱯᱟᱠᱚᱴ ᱟᱠᱟᱱᱟ, ᱠᱟᱹᱴᱤᱡ ᱠᱟᱹᱴᱤᱡ ᱜᱮᱭᱟ ᱟᱫᱚ᱾ ᱟᱹᱰᱤ ᱥᱤᱵᱤᱞᱟ᱾ ᱥᱤᱵᱤᱞᱟ? ᱠᱟᱹᱢᱤ ᱠᱟᱹᱢᱤ ᱛᱮᱢ ᱪᱮᱫ ᱞᱮᱠᱟᱢ ᱧᱮᱞ ᱪᱟᱵᱟ ᱜᱚᱫ ᱟᱠᱟᱱᱟ᱾ ᱠᱟᱹᱢᱤ ᱫᱤᱱ ᱫᱚ ᱚᱱᱠᱟ ᱜᱮ᱾ ᱠᱟᱹᱢᱤ ᱫᱤᱱ ᱫᱚ ᱚᱱᱠᱟ ᱜᱮ᱾ ᱯᱩᱨᱟᱹ ᱟᱹᱰᱤ ᱯᱟᱠᱚᱴ ᱯᱟᱠᱚᱴ, ᱯᱟᱠᱚᱴ ᱯᱟᱠᱚᱴ ᱟᱠᱟᱱᱟ ᱱᱚᱜᱼᱚᱭ᱾ ᱤᱧ ᱦᱚᱸ ᱵᱟᱹᱧ ᱥᱮᱴᱮᱨ ᱧᱚᱜ ᱜᱮᱭᱟ, ᱟᱹᱰᱤ ᱪᱩᱸᱰᱩᱜ ᱪᱩᱸᱰᱩᱜ ᱛᱤᱧ ᱜᱚᱫ ᱮᱫᱟ᱾ ᱤᱱᱟᱹ ᱪᱮᱛᱟᱱ ᱨᱮ ᱵᱟᱨᱭᱟ ᱢᱮᱱᱟᱜᱼᱟ᱾ ᱱᱚᱣᱟ ᱰᱟᱹᱨᱤᱧ ᱜᱚᱫ ᱠᱮᱫᱟ, ᱤᱱᱟᱹ ᱪᱮᱛᱟᱱ ᱨᱮ ᱵᱟᱨᱭᱟ ᱢᱮᱱᱟᱜᱼᱟ᱾ ᱱᱚᱜᱼᱚᱭ ᱠᱚ᱾ ᱚᱱᱮ᱾ ᱯᱚᱠᱮᱴ ᱨᱮ ᱥᱟᱢᱵᱟᱣ ᱢᱮ, ᱯᱮᱨᱮᱡ ᱮᱱᱟ᱾ ᱛᱚ ᱯᱷᱟᱭᱱᱟᱞᱤ ᱱᱚᱜᱼᱚᱭ ᱟᱹᱰᱤ ᱰᱷᱮᱨ ᱜᱮ ᱢᱤᱫ ᱯᱞᱟᱥᱴᱤᱠ ᱫᱚᱞᱤᱧ ᱜᱚᱫ ᱜᱚᱫ ᱠᱮᱜᱼᱟ᱾ ᱯᱚᱠᱮᱴ ᱨᱮ ᱥᱟᱢᱵᱟᱣ ᱢᱮ᱾ ᱯᱚᱠᱮᱴ ᱨᱮ? ᱯᱚᱠᱮᱴ ᱨᱮ ᱥᱟᱢᱵᱟᱣ ᱦᱩᱭᱩᱜᱼᱟ᱾ ᱯᱞᱟᱥᱴᱤᱠ ᱠᱚᱫᱚ ᱯᱮᱨᱮᱡ ᱜᱚᱫ ᱮᱱᱟ᱾ ᱤᱱᱟᱹᱜ ᱜᱮ, ᱤᱱᱟᱹᱜ ᱜᱮᱞᱟᱝ ᱤᱭᱟᱹ᱾ ᱪᱚᱞᱚ᱾ ᱤᱱᱟᱹᱜ ᱜᱮ ᱛᱤᱭᱳᱜ ᱢᱮ᱾ ᱛᱚ ᱯᱷᱟᱭᱱᱟᱞᱤ ᱱᱚᱜᱼᱚᱭ ᱟᱹᱰᱤ ᱜᱟᱱ ᱜᱮᱞᱤᱧ ᱜᱚᱫ ᱜᱚᱫ ᱠᱮᱜᱼᱟ, ᱢᱤᱫ ᱯᱞᱟᱥᱴᱤᱠ ᱫᱚ ᱦᱩᱭ ᱜᱚᱫ ᱮᱱᱟ᱾ ᱟᱫᱚ ᱯᱞᱟᱥᱴᱤᱠ ᱨᱮ ᱵᱟᱭ ᱥᱟᱦᱚᱵ ᱠᱟᱱᱟ, ᱟᱫᱚ ᱪᱮᱫ ᱤᱱᱟᱹᱜ ᱜᱮ᱾ ᱢᱤᱫ ᱫᱤᱱ ᱨᱮ ᱫᱚᱢᱮ ᱰᱷᱮᱨ ᱛᱤᱭᱳᱜ ᱦᱚᱸ ᱵᱟᱭ ᱜᱟᱱᱚᱜᱼᱟ᱾ ᱪᱚᱞᱚ ᱪᱚ, ᱤᱱᱟᱹᱜ ᱜᱮ ᱪᱚ᱾ ᱟᱨ ᱱᱚᱛᱮᱱᱟᱜ ᱣᱮᱫᱟᱨ ᱠᱚ ᱪᱮᱫ ᱞᱮᱠᱟ ᱧᱮᱞᱚᱜ ᱠᱟᱱᱟ, ᱧᱮᱞ ᱫᱟᱲᱮᱭᱟᱜ ᱠᱟᱱ ᱜᱮᱭᱟ ᱯᱮ, ᱛᱤᱱᱟᱹᱜ ᱪᱚᱨᱚᱠ ᱥᱮᱨᱢᱟ ᱠᱚ ᱧᱮᱞᱚᱜ ᱠᱟᱱᱟ, ᱟᱹᱰᱤ ᱪᱚᱨᱚᱠ᱾ ᱟᱹᱰᱤ ᱥᱤᱵᱤᱞᱟ᱾ ᱪᱚᱞᱚ ᱱᱮ ᱥᱟᱵ ᱢᱮ, ᱟᱫᱚ ᱤᱱᱟᱹᱜ ᱜᱮᱞᱟᱝ ᱛᱤᱭᱳᱜᱟ ᱥᱮ᱾ ᱵᱤᱧ ᱠᱚᱠᱚ ᱧᱟᱢᱚᱜ ᱠᱟᱱᱟ ᱟᱹᱰᱤ ᱡᱳᱨ ᱵᱟᱹᱫᱽ ᱥᱮᱱ ᱨᱮ, ᱟᱫᱚ ᱵᱚᱛᱚᱨ ᱵᱚᱛᱚᱨ ᱛᱮᱜᱮᱞᱤᱧ ᱦᱮᱡ ᱟᱠᱟᱱᱟ᱾ ᱟᱫᱚ ᱤᱧ ᱢᱟ ᱵᱟᱹᱧ ᱦᱩᱛᱩᱢ ᱟᱠᱟᱱᱟ, ᱫᱟᱹᱛᱟᱹᱱᱤ ᱟᱠᱟᱱᱟᱹᱧ, ᱟᱫᱚ ᱡᱚᱢ ᱵᱟᱭ ᱜᱟᱱᱚᱜ ᱠᱟᱱ ᱛᱤᱧᱟᱹ᱾ ᱵᱟᱹᱦᱩ ᱢᱟ ᱮᱱᱟᱱ ᱨᱮ ᱫᱟᱹᱛᱟᱹᱱᱤ ᱯᱷᱨᱮᱥ ᱠᱟᱛᱮ ᱦᱮᱡ ᱟᱠᱟᱱᱟᱭ, ᱟᱫᱚ ᱤᱧ ᱥᱟᱢᱟᱝ ᱨᱮ ᱡᱚᱢᱮᱫᱼᱟᱭ, ᱟᱸᱥ ᱜᱤᱧ ᱵᱩᱡᱷᱟᱹᱣᱮᱫᱼᱟ᱾ ᱟᱨ ᱱᱚᱜᱼᱚ ᱱᱟ ᱵᱟᱹᱫᱽ ᱠᱚᱜᱮ ᱦᱟᱸᱜ ᱛᱮᱦᱮᱧ ᱠᱚ ᱥᱤᱭᱮᱫ ᱛᱟᱞᱮᱭᱟ ᱥᱮ ᱵᱟᱝᱟ? ᱛᱮᱦᱮᱧ ᱡᱩᱫᱤ ᱠᱚ ᱥᱤ ᱠᱷᱟᱱ ᱫᱚ ᱦᱟᱸᱜ ᱜᱟᱯᱟ ᱠᱷᱚᱱ ᱫᱚ ᱨᱚᱦᱚᱭ ᱥᱴᱟᱨᱴ ᱦᱩᱭᱩᱜᱼᱟ ᱱᱚᱰᱮᱱᱟᱜ ᱵᱟᱹᱫᱽ᱾ ᱛᱚ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱦᱟᱸᱜ ᱱᱤᱝᱠᱟᱹ ᱜᱮ ᱛᱟᱦᱮᱱ ᱠᱟᱱᱟ᱾ ᱛᱚ ᱟᱹᱰᱤ ᱫᱤᱱ ᱯᱚᱨᱮ ᱵᱚᱱ ᱧᱟᱯᱟᱢ ᱠᱟᱱᱟ᱾ ᱟᱨ ᱟᱨᱚ ᱱᱚᱝᱠᱟ ᱜᱮ ᱪᱮᱥᱴᱟ ᱦᱩᱭᱩᱜᱼᱟ ᱡᱟᱦᱟᱸ ᱛᱤᱥ ᱠᱚᱨᱮ ᱟᱯᱮ ᱥᱟᱞᱟᱜ ᱧᱟᱯᱟᱢ᱾ ᱟᱨ ᱴᱟᱭᱤᱢ ᱠᱚᱫᱚ ᱧᱟᱢᱚᱜ ᱠᱟᱱ ᱜᱮᱭᱟ, ᱢᱮᱱᱠᱷᱟᱱ ᱤᱧ ᱜᱮ ᱵᱷᱤᱰᱤᱭᱳ ᱠᱚ ᱵᱟᱝ ᱵᱮᱱᱟᱣ ᱥᱟᱱᱟᱧ ᱠᱟᱱᱟ᱾ ᱟᱨ ᱫᱚᱢᱮᱧ ᱟᱹᱲᱤᱥᱚᱜ ᱠᱟᱱᱟ ᱱᱮᱛᱟᱨ, ᱵᱷᱤᱰᱤᱭᱳ ᱵᱮᱱᱟᱣ ᱠᱷᱟᱱ ᱜᱮ ᱫᱚᱢᱮᱧ ᱟᱹᱲᱤᱥᱚᱜ ᱠᱟᱱᱟ᱾ ᱟᱫᱚ ᱛᱮᱦᱮᱧ ᱱᱚᱛᱮ ᱞᱤᱧ ᱦᱮᱡ ᱟᱠᱟᱱᱟ, ᱛᱟᱦᱚᱞᱮ ᱤᱧ ᱠᱟᱹᱡ ᱫᱷᱟᱨᱟ ᱵᱷᱤᱰᱤᱭᱳᱧ ᱵᱮᱱᱟᱣ ᱜᱚᱫᱟ ᱟᱯᱮ ᱠᱚ ᱥᱟᱞᱟᱜ᱾ ᱟᱹᱰᱤ ᱫᱤᱱ ᱠᱷᱚᱱ ᱵᱟᱹᱧ ᱧᱟᱯᱟᱢ ᱟᱠᱟᱱᱟ, ᱧᱟᱯᱟᱢ ᱨᱮᱦᱚᱸ ᱧᱟᱯᱟᱢ ᱦᱩᱭᱩᱜᱼᱟ᱾ ᱟᱨ ᱴᱷᱤᱠ ᱜᱮᱭᱟ, ᱱᱤᱛᱚᱜ ᱚᱲᱟᱜ ᱥᱮᱱ ᱵᱟᱲᱟ ᱠᱟᱛᱮᱫ ᱦᱩᱛᱩᱢ ᱯᱷᱟᱨᱪᱟ ᱦᱩᱭᱩᱜᱼᱟ, ᱟᱨ ᱯᱤᱭᱟᱹᱨ ᱞᱤᱧ ᱜᱚᱫ ᱟᱠᱟᱫ, ᱚᱱᱟ ᱜᱮ ᱡᱚᱢ ᱦᱩᱭᱩᱜᱼᱟ, ᱟᱨ ᱫᱟᱠᱟ ᱠᱚ ᱡᱚᱢ ᱦᱩᱭᱩᱜᱼᱟ᱾ ᱟᱨ ᱵᱟᱹᱦᱩ ᱛᱟᱹᱠᱤᱱ ᱢᱟ ᱦᱟᱸᱜ ᱛᱮᱦᱮᱧ ᱵᱟᱹᱫᱽ ᱠᱤᱱ ᱪᱟᱞᱟᱜᱼᱟ, ᱟᱨ ᱵᱤᱴᱤ ᱦᱚᱸ ᱥᱠᱩᱞᱮ ᱪᱟᱞᱟᱜᱼᱟ᱾ ᱵᱟᱭ ᱪᱟᱞᱟᱜᱼᱟ᱾ ᱵᱟᱭ ᱪᱟᱞᱟᱜᱼᱟ? ᱵᱤᱴᱤ ᱥᱠᱩᱞ ᱵᱟᱭ ᱪᱟᱞᱟᱜ ᱛᱟᱦᱮᱸᱫ, ᱡᱟᱸᱜᱟ ᱨᱮ ᱵᱟᱡᱟᱣ ᱟᱠᱟᱱᱟᱭ, ᱜᱷᱟᱣ ᱚᱢᱚᱱ ᱟᱠᱟᱫ ᱛᱟᱭᱟ ᱚᱱᱟ ᱤᱰᱤ ᱴᱷᱮᱱ᱾ ᱟᱫᱚ ᱛᱟᱲᱟᱢ ᱵᱟᱭ ᱛᱟᱲᱟᱢ ᱫᱟᱲᱮᱭᱟᱜ ᱠᱟᱱᱟ, ᱡᱟᱸᱜᱟ ᱠᱩᱲᱪᱩᱝ ᱨᱮᱜᱮ ᱛᱟᱦᱮᱱ ᱠᱟᱱ ᱛᱟᱭᱟ᱾ ᱥᱚᱡᱷᱮ ᱵᱟᱭ ᱥᱚᱡᱷᱮᱜ ᱠᱟᱱ ᱛᱟᱭᱟ, ᱢᱟᱭᱟᱝ ᱛᱟᱭ ᱯᱩᱨᱟᱹ ᱚᱰᱚᱠᱚᱜ ᱠᱟᱱᱟ ᱚᱱᱟ ᱤᱭᱟᱹ ᱡᱟᱸᱜᱟ ᱠᱷᱚᱱᱟᱜ᱾ ᱟᱫᱚ ᱥᱚᱡᱷᱮ ᱦᱚᱸ ᱵᱟᱭ ᱥᱚᱡᱷᱮ ᱫᱟᱲᱮᱭᱟᱜ ᱠᱟᱱᱟ᱾ ᱟᱫᱚ ᱛᱮᱦᱮᱧ ᱫᱚ ᱥᱠᱩᱞ ᱵᱟᱭ ᱪᱟᱞᱟᱜᱼᱟ᱾ ᱴᱷᱤᱠ ᱜᱮᱭᱟ, ᱛᱚᱵᱮ ᱟᱨᱚ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱟᱫᱚ ᱛᱤᱥ ᱡᱚᱦᱟᱜ ᱵᱚᱱ ᱧᱟᱯᱟᱢᱟ ᱚᱱᱟ ᱫᱚ ᱵᱟᱹᱧ ᱞᱟᱹᱭ ᱫᱟᱲᱮᱭᱟᱜ ᱠᱟᱱᱟ, ᱢᱮᱱᱠᱷᱟᱱ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱛᱟᱦᱮᱱ ᱠᱟᱱᱟ᱾ ᱵᱟᱭ ᱵᱟᱭ, ᱡᱚᱦᱟᱨ ᱜᱮ᱾ ᱵᱟᱭ ᱵᱟᱭ᱾ ᱟᱹᱰᱤ ᱢᱩᱥᱠᱤᱞ ᱨᱤᱧ ᱯᱟᱲᱟᱣᱮᱱᱟ᱾ ᱧᱮᱞ ᱯᱮ ᱱᱚᱰᱮ, ᱱᱚᱰᱮ ᱠᱷᱚᱱᱤᱧ ᱟᱬᱜᱚᱱ ᱠᱟᱱ ᱛᱟᱦᱮᱱᱟ, ᱞᱮᱸᱡᱮᱫ ᱧᱩᱨ ᱮᱱᱟᱹᱧ᱾ ᱥᱟᱵ ᱢᱮᱛᱟᱭ ᱠᱟᱱᱟ, ᱵᱟᱭ ᱥᱟᱵᱚᱜ ᱠᱟᱱᱟ᱾ ᱵᱟᱝᱢᱟ ᱵᱷᱤᱰᱤᱭᱳᱧ ᱢᱩᱪᱟᱹᱫᱮᱜᱼᱟ, ᱵᱷᱤᱰᱤᱭᱳ ᱢᱩᱪᱟᱹᱫ ᱢᱩᱪᱟᱹᱫ ᱛᱮ ᱱᱚᱰᱮᱧ ᱧᱩᱨ ᱮᱱᱟ ᱱᱚᱣᱟ ᱞᱚᱥᱚᱫ ᱨᱮ᱾ ᱟᱹᱰᱤ ᱢᱩᱥᱠᱤᱞ ᱜᱮᱭᱟ᱾ ᱱᱚᱜᱼᱚ ᱱᱚᱝᱠᱟᱛᱮ ᱱᱚᱜᱼᱚᱭ ᱞᱮᱸᱡᱮᱫ ᱜᱮ᱾ ᱱᱚᱰᱮ ᱠᱷᱚᱱᱤᱧ ᱞᱮᱸᱡᱮᱫ ᱠᱟᱱᱟ, ᱱᱚᱝᱠᱟᱭᱮᱱᱟᱹᱧ᱾ ᱢᱮᱛᱟᱭ ᱠᱟᱹᱱᱟᱹᱧ, "ᱥᱟᱵ ᱢᱤᱭᱟᱹᱧ ᱵᱟᱝᱟ᱾" ᱦᱟᱱᱮ ᱰᱟᱝ ᱛᱟᱢ ᱪᱟᱯᱟᱫ ᱜᱤᱰᱤ ᱠᱟᱜ᱾ ᱱᱚᱝᱠᱟ ᱛᱮ ᱯᱟᱹᱪᱷᱞᱟᱹᱜ ᱢᱮᱥᱮ᱾ ᱞᱚᱥᱚᱫ ᱜᱮ ᱦᱟᱱᱮ᱾ ᱦᱮᱸ᱾ ᱜᱚᱴᱮ ᱞᱚᱥᱚᱫ ᱮᱱᱟ᱾ ᱦᱟᱱᱮ ᱰᱟᱝ ᱠᱚ ᱦᱟᱱᱮ ᱦᱟᱱᱮ ᱪᱟᱯᱟᱫ ᱜᱤᱰᱤ ᱠᱟᱜ᱾ ᱱᱮ ᱥᱟᱵ ᱢᱮ᱾ ᱱᱚᱜᱼᱚ ᱱᱚᱝᱠᱟ ᱛᱮ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱚᱱᱮ ᱚᱸᱰᱮ ᱡᱟᱸᱜᱟᱧ ᱫᱚᱦᱚ ᱜᱚᱫ ᱠᱟᱫᱟ, ᱱᱟᱜ ᱱᱚᱰᱮ ᱫᱷᱟᱹᱨᱤᱡ ᱤᱧ ᱞᱮᱸᱡᱮᱫ ᱧᱩᱨ ᱮᱱᱟ᱾ ᱚᱪᱚᱜ ᱢᱮ᱾ ᱚᱱᱮ ᱚᱱᱟ ᱵᱟᱦᱟ ᱛᱤᱱᱟᱹᱜ ᱪᱚᱨᱚᱠ ᱧᱮᱞᱚᱜ ᱠᱟᱱᱟ᱾ ᱟᱢ ᱦᱚᱸᱢ ᱞᱮᱸᱡᱮᱫᱚᱜᱼᱟ᱾ ᱟᱢ ᱦᱚᱸᱢ ᱞᱮᱸᱡᱮᱫᱚᱜᱼᱟ᱾ ᱥᱟᱵ ᱞᱮ᱾